ᱳᱭᱮᱥᱴ ᱵᱮᱝᱜᱚᱞ ᱵᱟᱸᱠᱩᱲᱟ ᱡᱮᱞᱟ ᱨᱮᱭᱟᱜ ᱥᱳᱱᱟᱢᱩᱠᱷᱤ ᱵᱞᱚᱠ ᱢᱟᱱᱤᱠ ᱵᱟᱡᱟᱨ ᱜᱨᱟᱢ ᱯᱚᱧᱪᱟᱭᱮᱛ ᱨᱮᱭᱟᱜ ᱫᱚᱠᱠᱷᱤᱱ ᱥᱳᱞ ᱥᱟᱱᱛᱟᱲ ᱟᱛᱳ ᱨᱮ ᱧᱩ ᱫᱟᱜ ᱨᱮᱭᱟᱜ ᱟᱱᱟᱴ ᱛᱟᱦᱮᱸ ᱠᱟᱱᱟ ᱟᱹᱰᱤ ᱟᱭᱢᱟ ᱫᱤᱱ ᱠᱷᱚᱱ ᱜᱮ᱾ ᱢᱮᱱᱠᱷᱟᱱ ᱱᱚᱣᱟ ᱫᱚᱠᱠᱷᱤᱱ ᱥᱳᱞ ᱟᱛᱳ ᱨᱮᱱᱟᱜ ᱡᱟᱦᱟᱸᱭ ᱦᱚᱲ ᱢᱮᱱᱟᱜ ᱠᱚᱣᱟ, ᱩᱱᱠᱩᱣᱟᱜ ᱞᱟᱹᱭ 2022 ᱥᱟᱹᱦᱤᱛ ᱨᱮ ᱯᱟᱵᱽᱞᱤᱠ ᱦᱮᱞᱛᱷ ᱰᱤᱯᱟᱨᱴᱢᱮᱱᱴ ᱯᱟᱦᱴᱟ ᱠᱷᱚᱱ ᱢᱤᱫᱴᱟᱝ ᱫᱟᱜ ᱨᱮᱭᱟᱜ ᱴᱮᱝᱠ ᱵᱮᱱᱟᱣ ᱦᱩᱭ ᱞᱮᱱᱟ, ᱡᱟᱛᱮ ᱟᱛᱳ ᱦᱚᱲ ᱱᱟᱯᱟᱭ ᱧᱩ ᱫᱟᱜ ᱠᱚ ᱧᱟᱢ ᱫᱟᱲᱮᱭᱟᱜ ᱢᱟ᱾ ᱢᱮᱱᱠᱷᱟᱱ 3 ᱥᱮᱨᱢᱟ ᱯᱟᱨᱚᱢᱚᱜ ᱠᱟᱱ ᱨᱮᱦᱚᱸ ᱯᱨᱚᱥᱟᱥᱚᱱ ᱚᱱᱟ ᱴᱮᱝᱠ ᱠᱷᱚᱱ ᱧᱩ ᱫᱟᱜ ᱵᱟᱝ ᱠᱚ ᱧᱟᱢ ᱞᱮᱫᱟ ᱵᱟᱸᱠᱩᱲᱟ ᱨᱮᱭᱟᱜ ᱫᱚᱠᱠᱷᱤᱱ ᱥᱳᱞ ᱟᱛᱳ ᱨᱮᱱ ᱦᱚᱲ ᱠᱚ᱾ ᱛᱚᱵᱮ ᱢᱤᱫ ᱫᱤᱱ ᱚᱱᱟ ᱠᱷᱚᱵᱚᱨ ᱵᱟᱲᱟᱭ ᱠᱟᱛᱮ ᱴᱨᱟᱭᱤᱵᱽ ᱴᱤᱵᱷᱤ ᱨᱮᱱ ᱫᱚᱠᱠᱷᱤᱱ ᱥᱳᱞ ᱟᱛᱳ ᱨᱮᱱ ᱦᱚᱲ ᱠᱚᱣᱟᱜ ᱟᱱᱟᱴ ᱨᱮᱭᱟᱜ ᱠᱟᱛᱷᱟᱭ ᱯᱟᱥᱱᱟᱣ ᱞᱮᱱᱠᱷᱟᱱ 48 ᱜᱷᱚᱱᱴᱟ ᱢᱩᱫᱽ ᱨᱮᱜᱮ ᱯᱨᱚᱥᱟᱥᱚᱱ ᱯᱟᱹᱣᱲᱤ ᱠᱚ ᱞᱟᱦᱟ ᱠᱮᱫᱟ ᱟᱨ ᱧᱩ ᱫᱟᱜ ᱠᱚ ᱧᱟᱢ ᱠᱮᱫᱟ ᱫᱚᱠᱠᱷᱤᱱ ᱥᱳᱞ ᱟᱛᱳ ᱨᱮᱱ ᱥᱟᱱᱛᱟᱲ ᱦᱚᱲ ᱠᱚ᱾ ᱴᱨᱟᱭᱤᱵᱽ ᱴᱤᱵᱷᱤ ᱨᱮ ᱚᱱᱟ ᱠᱷᱚᱵᱚᱨ ᱯᱟᱥᱱᱟᱣ ᱥᱟᱶᱛᱮ ᱫᱟᱜ ᱠᱚ ᱧᱟᱢ ᱠᱮᱫ ᱛᱮ ᱫᱚᱠᱠᱷᱤᱱ ᱥᱳᱞ ᱟᱛᱳ ᱨᱮᱱ ᱦᱚᱲ ᱦᱚᱸ ᱴᱨᱟᱭᱤᱵᱽ ᱴᱤᱵᱷᱤ ᱥᱟᱨᱦᱟᱣ ᱠᱚ ᱪᱟᱞ ᱠᱟᱣᱫᱮᱭᱟ᱾ ᱟᱹᱰᱤ ᱵᱷᱟᱜᱮ ᱜᱮ᱾ ᱞᱟᱦᱟ ᱫᱚ ᱟᱞᱮ ᱠᱩᱧ ᱫᱟᱜ ᱞᱮ ᱧᱩᱭᱮᱫ ᱛᱟᱦᱮᱸᱫ, ᱛᱮᱦᱮᱧ ᱠᱷᱚᱱᱟᱜ ᱫᱚ ᱴᱮᱯ ᱫᱟᱜ ᱞᱮ ᱧᱟᱢ ᱮᱫᱟ᱾ ᱟᱞᱮ ᱫᱚ ᱛᱮᱦᱮᱧ ᱠᱷᱚᱱᱟᱜ ᱜᱮ ᱟᱹᱰᱤ ᱨᱟᱹᱥᱠᱟᱹ ᱞᱮ ᱵᱩᱡᱷᱟᱹᱣ ᱮᱫᱟ᱾ ᱱᱚᱣᱟ ᱞᱟᱹᱜᱤᱫ ᱛᱮ ᱟᱹᱵᱤᱱ ᱥᱮ ᱟᱯᱮ ᱫᱷᱚᱱᱱᱚᱵᱟᱫ ᱞᱮ ᱮᱢᱟ ᱯᱮ ᱠᱟᱱᱟ᱾ ᱟᱹᱰᱤ ᱵᱷᱟᱜᱮ ᱞᱟᱜᱟᱜ ᱠᱟᱱᱟ, ᱟᱹᱰᱤ ᱵᱷᱟᱜᱮ᱾ ᱴᱨᱟᱭᱤᱵᱽ ᱴᱤᱵᱷᱤ ᱵᱟᱝ ᱡᱟᱦᱟᱸ ᱪᱮᱱᱮᱞ, ᱟᱞᱮ ᱢᱟᱱᱮ ᱟᱹᱰᱤ ᱱᱟᱣᱟ ᱥᱮᱨᱢᱟ ᱨᱮᱱᱟᱜ ᱥᱟᱜᱚᱛᱚᱢ ᱞᱮ ᱡᱟᱱᱟᱣ ᱠᱟᱱᱟ᱾ ᱩᱱᱤᱭᱟᱜ ᱜᱚᱲᱚ ᱥᱚᱯᱚᱦᱚᱫ ᱛᱮᱜᱮ ᱛᱮᱦᱮᱧ ᱴᱮᱯ ᱨᱮ ᱫᱟᱜ ᱞᱮ ᱧᱟᱢ ᱮᱫᱟ, ᱠᱩᱧ ᱫᱟᱜ ᱧᱩ ᱵᱟᱝ ᱦᱩᱭᱩᱜ ᱠᱟᱱ ᱛᱟᱞᱮᱭᱟ᱾ ᱟᱹᱰᱤ ᱜᱟᱱ ᱥᱟᱨᱦᱟᱣ ᱞᱮ ᱮᱢᱟᱭ ᱠᱟᱱᱟ᱾ ᱱᱟᱭᱛᱮ ᱱᱟᱯᱟᱭ ᱛᱮ ᱛᱟᱦᱮᱱ ᱢᱟ ᱵᱟᱲᱮ᱾